ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱯᱷᱮᱥᱵᱩᱠ ᱯᱮᱡᱽ ᱨᱮᱱ ᱯᱟᱹᱴᱷᱩᱣᱟᱹ ᱠᱚ ᱥᱟᱶᱛᱮ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚᱜᱮ ᱥᱟᱹᱜᱩᱱ ᱫᱟᱨᱟᱢ᱾ ᱟᱨ ᱡᱟᱦᱟᱸᱭ ᱠᱚ ᱱᱚᱣᱟ ᱯᱷᱮᱥᱵᱩᱠ ᱯᱮᱡᱽ, ᱢᱮᱱᱫᱚ ᱥᱮᱪᱮᱫ ᱥᱟᱹᱲᱤᱢ ᱯᱷᱮᱥᱵᱩᱠ ᱯᱮᱡᱽ ᱮᱠᱷᱚᱱᱳ ᱟᱹᱣᱨᱤ ᱯᱮ ᱯᱷᱳᱞᱳᱭ ᱛᱟᱵᱚᱱᱟ, ᱞᱚᱜᱚᱱ ᱯᱮ ᱯᱷᱳᱞᱳᱭ ᱛᱟᱵᱚᱱᱟ᱾ ᱟᱨ ᱥᱟᱱᱛᱟᱞᱤ ᱱᱮᱴ ᱥᱮᱴ ᱤᱭᱩᱴᱩᱵᱽ ᱪᱮᱱᱮᱞ ᱡᱟᱦᱟᱸᱭ ᱟᱹᱣᱨᱤ ᱯᱮ ᱥᱟᱵᱥᱠᱨᱟᱭᱤᱵ ᱛᱟᱵᱚᱱᱟ, ᱡᱚᱨᱩᱨ ᱯᱮ ᱥᱟᱵᱥᱠᱨᱟᱭᱤᱵ ᱛᱟᱵᱚᱱᱟ᱾ ᱟᱨ ᱡᱟᱦᱟᱸ ᱱᱤᱛᱚᱜ ᱛᱮᱦᱮᱧᱟᱜ ᱵᱷᱤᱰᱤᱭᱳ ᱫᱚ ᱱᱚᱣᱟ ᱞᱟᱹᱜᱤᱫ ᱛᱮ, ᱡᱟᱦᱟᱸ ᱫᱚ JSSC syllabus ᱨᱮᱱᱟᱜ ᱡᱟᱦᱟᱸ ᱠᱞᱟᱥ, ᱦᱚᱞᱟᱱᱚᱜ ᱞᱟᱭᱤᱵᱷ ᱠᱞᱟᱥ ᱵᱟᱝ ᱦᱩᱭ ᱞᱮᱱᱟ, ᱚᱱᱟ ᱨᱮᱱᱟᱜ ᱜᱮ ᱛᱮᱦᱮᱧ ᱫᱚ ᱨᱮᱠᱚᱨᱰ ᱵᱷᱤᱰᱤᱭᱳ ᱠᱚᱨᱟᱣ ᱦᱩᱭᱩᱜ ᱠᱟᱱᱟ᱾ ᱛᱚ ᱯᱳᱭᱞᱳ ᱡᱟᱦᱟᱸ ᱢᱮᱱᱟᱜ, ᱯᱳᱭᱞᱳ ᱵᱚᱞᱛᱮ ᱡᱟᱦᱟᱸ ᱫᱚ ᱥᱟᱱᱛᱟᱲᱤ ᱞᱳᱠ ᱥᱟᱦᱤᱛᱛᱚ ᱨᱮᱱᱟᱜ ᱡᱟᱦᱟᱸ ᱪᱮᱯᱴᱟᱨ ᱥᱮ ᱚᱫᱽᱫᱷᱟᱭ ᱠᱟᱱᱟ, ᱚᱱᱟ ᱵᱟᱠᱷᱨᱟ ᱛᱮ᱾ ᱛᱚ ᱛᱮᱦᱮᱧ ᱫᱚ ᱚᱱᱟ ᱵᱟᱠᱷᱨᱟ ᱛᱮ ᱡᱟᱦᱟᱸ ᱵᱚᱱ ᱜᱟᱞᱢᱟᱨᱟᱣᱟ ᱡᱮ ᱥᱟᱱᱛᱟᱲᱤ ᱞᱳᱠ ᱥᱟᱦᱤᱛᱛᱚ ᱤᱫᱤ ᱠᱟᱛᱮ᱾ ᱛᱚ ᱤᱱᱟᱹ ᱢᱟᱲᱟᱝ ᱨᱮᱜᱮ ᱟᱵᱚ ᱛᱮᱦᱮᱧ ᱵᱚᱱ ᱜᱟᱞᱢᱟᱨᱟᱣᱟ ᱡᱮ ᱥᱟᱦᱤᱛᱛᱚ ᱥᱮ ᱞᱤᱴᱟᱨᱮᱪᱟᱨ ᱫᱚ ᱪᱮᱫ ᱞᱮᱠᱟᱱᱟᱜ ᱥᱟᱛᱟᱢ ᱠᱟᱱᱟ, ᱟᱨ ᱚᱱᱟ ᱥᱟᱛᱟᱢ ᱠᱚ ᱛᱤᱱᱟᱹᱜ ᱞᱮᱠᱟᱱᱟᱜ ᱵᱟ ᱚᱱᱟ ᱥᱟᱶᱦᱮᱫ ᱥᱮ ᱞᱤᱴᱟᱨᱮᱪᱟᱨ ᱥᱮ ᱥᱟᱦᱤᱛᱛᱚ, ᱚᱱᱟ ᱟᱹᱲᱟᱹ ᱵᱟᱠᱷᱨᱟ ᱛᱮ ᱠᱟᱹᱴᱤᱡ ᱵᱚᱱ ᱵᱟᱰᱟᱭᱟ᱾ ᱛᱚ ᱥᱟᱦᱤᱛᱛᱚ ᱡᱟᱦᱟᱸ ᱫᱚ ᱵᱟᱝᱞᱟ ᱛᱮᱠᱚ ᱢᱮᱱᱮᱫ ᱠᱟᱱᱟ, ᱚᱱᱟᱜᱮ ᱤᱝᱞᱤᱥ ᱥᱮ ᱤᱝᱨᱮᱡᱤ ᱛᱮᱫᱚ ᱞᱤᱴᱟᱨᱮᱪᱟᱨ, ᱟᱨ ᱥᱟᱱᱛᱟᱲᱤ ᱛᱮᱫᱚ ᱠᱚ ᱞᱟᱹᱭᱮᱫ ᱠᱟᱱᱟ ᱥᱟᱶᱦᱮᱫ, ᱦᱮᱸᱥᱮ᱾ ᱛᱚ ᱚᱱᱟ ᱞᱤᱴᱟᱨᱮᱪᱟᱨ ᱢᱮᱱᱫᱚ ᱞᱮᱴᱟᱨ ᱚᱨᱛᱷᱟᱛ ᱵᱚᱨᱱᱚ ᱦᱚᱛᱮᱛᱮ ᱵᱮᱱᱟᱣ ᱟᱠᱟᱱ, ᱚᱱᱟ ᱨᱮᱱᱟᱜ ᱡᱟᱦᱟᱸ ᱢᱮᱱᱮᱫ, ᱡᱟᱦᱟᱸ ᱨᱮ ᱵᱚᱨᱱᱚ ᱵᱟ ᱚᱠᱠᱷᱚᱨ, ᱚᱸᱰᱮ ᱜᱮ ᱥᱟᱶᱦᱮᱫ, ᱦᱮᱸᱥᱮ᱾ ᱛᱚ ᱱᱚᱣᱟ ᱫᱚ ᱦᱤᱱᱫᱤ ᱠᱟᱛᱷᱟ ᱨᱮᱱᱟᱜ ᱥᱟᱱᱛᱟᱲᱤ ᱛᱮ ᱛᱚᱨᱡᱚᱢᱟ ᱦᱩᱭ ᱠᱟᱱᱟ᱾ ᱛᱚ ᱡᱩᱫᱤ ᱵᱚᱱ ᱧᱮᱞᱟ ᱡᱮ ᱟᱵᱚᱣᱟᱜ ᱡᱟᱦᱟᱸ ᱥᱟᱶᱦᱮᱫ ᱨᱮᱱᱟᱜ, ᱯᱨᱚᱛᱤᱴᱤ ᱥᱟᱶᱦᱮᱫ ᱨᱮᱱᱟᱜ ᱜᱮ, ᱡᱟᱦᱟᱸ ᱟᱵᱚ ᱥᱟᱱᱛᱟᱲᱤ ᱞᱮ ᱦᱩᱭᱩᱜ ᱥᱮ ᱤᱝᱨᱮᱡᱤ ᱦᱩᱭᱩᱜ ᱥᱮ ᱵᱟᱝᱞᱟ ᱦᱩᱭᱩᱜ, ᱡᱮ ᱚᱱᱟ ᱨᱮᱱᱟᱜ ᱡᱟᱦᱟᱸ ᱯᱳᱭᱞᱳ ᱡᱟᱦᱟᱸ ᱨᱩᱯ ᱫᱚ ᱠᱟᱱᱟ, ᱚᱱᱟ ᱫᱚ ᱦᱩᱭᱩᱜ ᱠᱟᱱᱟ ᱢᱳᱠᱷᱤᱠ ᱥᱮ ᱨᱚᱲ ᱥᱟᱶᱦᱮᱫ ᱥᱮ ᱦᱚᱲ ᱥᱟᱶᱦᱮᱫ ᱵᱚᱱ ᱞᱟᱹᱭ ᱫᱟᱲᱮᱭᱟᱜᱼᱟ᱾ ᱟᱨ ᱢᱤᱫᱴᱟᱝ ᱫᱚᱥᱟᱨ ᱨᱩᱯ ᱫᱚ ᱦᱩᱭᱩᱜ ᱠᱟᱱᱟ ᱞᱤᱠᱷᱤᱛᱚ ᱨᱩᱯ, ᱢᱮᱱᱫᱚ ᱚᱞ ᱥᱟᱶᱦᱮᱫ ᱥᱮ ᱥᱤᱨᱡᱟᱹᱣ ᱥᱟᱶᱦᱮᱫ ᱦᱚᱸᱠᱚ ᱞᱟᱹᱭᱮᱫ ᱠᱟᱱᱟ᱾ ᱛᱚ ᱱᱚᱣᱟ ᱞᱮᱠᱟᱛᱮ ᱱᱚᱰᱮ ᱵᱚᱱ ᱧᱮᱞᱮᱫ ᱠᱟᱱᱟ ᱥᱟᱶᱦᱮᱫ ᱨᱮᱭᱟᱜ ᱢᱮᱱᱮᱫ, ᱢᱮᱱᱫᱚ ᱦᱤᱱᱫᱤ ᱞᱮᱠᱟᱛᱮ ᱡᱟᱦᱟᱸ ᱫᱚ ᱥᱚ ᱡᱩᱠᱛᱚ ᱦᱤᱛ, ᱢᱮᱱᱫᱚ ᱥᱚᱦᱤᱛ ᱠᱷᱚᱱ ᱥᱟᱶᱦᱮᱫ ᱠᱟᱛᱷᱟ ᱨᱮᱱᱟᱜ ᱡᱟᱦᱟᱸ ᱫᱚ ᱥᱤᱨᱡᱚᱱ ᱥᱮ ᱡᱟᱱᱟᱢ ᱦᱩᱭ ᱠᱟᱱᱟ᱾ शहीद का भाव को साहित्य कहते हैं, ᱡᱟᱦᱟᱸ ᱫᱚ ᱦᱤᱱᱫᱤ ᱛᱮᱦᱚᱸ ᱠᱚ ᱱᱚᱝᱠᱟᱱᱟᱜ ᱠᱟᱛᱷᱟ ᱠᱚ ᱨᱚᱲ ᱜᱮᱭᱟ ᱡᱮ ᱥᱚᱦᱤᱫ ᱠᱟ ᱵᱷᱟᱵᱽ᱾ ᱥᱚᱦᱤᱫ ᱠᱟ ᱢᱮᱱᱫᱚ, ᱡᱟᱦᱟᱸ ᱫᱚ ᱥᱚᱦᱤᱫ ᱢᱮᱱᱫᱚ ᱢᱤᱫᱴᱟᱝ ᱥᱚᱝᱥᱠᱨᱤᱛ ᱟᱹᱲᱟᱹ ᱠᱟᱱᱟ, ᱟᱨ ᱚᱱᱟ ᱠᱷᱚᱱᱟᱜ ᱜᱮ ᱥᱟᱶᱦᱮᱫ ᱨᱮᱱᱟᱜ ᱡᱟᱦᱟᱸ ᱡᱟᱱᱟᱢ᱾ ᱦᱤᱱᱫᱤ ᱟᱨ ᱥᱚᱝᱥᱠᱨᱤᱛ ᱫᱚ ᱮᱠᱟᱞ ᱫᱚ ᱠᱟᱱ ᱜᱮᱭᱟ᱾ ᱢᱚᱴᱟᱢᱩᱴᱤ ᱫᱮᱵᱽᱱᱟᱜᱚᱨᱤ ᱛᱮ ᱡᱟᱦᱟᱸ ᱚᱞᱚᱜ ᱠᱟᱱᱟ, ᱟᱨ ᱚᱱᱟᱜᱮ ᱥᱚᱝᱥᱠᱨᱤᱛ ᱨᱮᱱᱟᱜ ᱚᱠᱠᱷᱚᱨ ᱡᱟᱦᱟᱸ ᱞᱤᱯᱤ ᱠᱚ ᱢᱮᱛᱟᱜ ᱠᱟᱱᱟ, ᱚᱱᱟ ᱞᱮᱠᱟᱛᱮ ᱥᱚᱦᱤᱫ ᱨᱮᱱᱟᱜ ᱵᱷᱟᱵᱽ ᱜᱮ ᱡᱟᱦᱟᱸ ᱫᱚ ᱥᱟᱦᱤᱛᱛᱚ ᱠᱚ ᱢᱮᱛᱟᱜ ᱠᱟᱱᱟ᱾ ᱵᱟᱝᱞᱟ ᱨᱮ ᱡᱟᱦᱟᱸ ᱫᱚ ᱥᱟᱦᱤᱛᱛᱚ ᱥᱟᱵᱟᱫ ᱫᱚ ᱥᱚᱝᱥᱠᱨᱤᱛ ᱥᱚᱦᱤᱫ ᱡᱟᱦᱟᱸ ᱵᱚᱱ ᱞᱟᱹᱭ ᱠᱮᱫᱟ, ᱚᱱᱠᱟᱜᱮ ᱥᱟᱱᱛᱟᱞᱤ ᱡᱟᱦᱟᱸ ᱫᱚ ᱥᱟᱶᱦᱮᱫ ᱡᱟᱦᱟᱸ ᱠᱟᱛᱷᱟ ᱠᱟᱱᱟ, ᱦᱮᱸ, ᱟᱵᱚ ᱫᱚ ᱥᱟᱦᱤᱛᱛᱚ ᱜᱮ ᱥᱟᱶᱦᱮᱫ ᱵᱚᱱ ᱢᱮᱛᱟᱜ ᱠᱟᱱᱟ ᱥᱟᱱᱛᱟᱲᱤ ᱛᱮ᱾ ᱟᱫᱚ ᱟᱵᱚ ᱥᱮᱫᱟᱭ ᱠᱷᱚᱱ ᱡᱩᱫᱤ ᱟᱵᱚᱣᱟᱜ ᱱᱟᱜᱟᱢ ᱵᱚᱱ ᱧᱮᱞ ᱛᱟᱵᱚᱱᱟ, ᱡᱮ ᱢᱟᱹᱱᱢᱤ ᱠᱚ ᱪᱤᱠᱟᱹ ᱥᱟᱶ ᱥᱟᱶ ᱥᱮ ᱛᱟᱦᱮᱸ ᱠᱟᱛᱮ ᱟᱫᱚ ᱟᱠᱚᱣᱟᱜ ᱥᱩᱠ ᱫᱩᱠ ᱥᱮ ᱠᱟᱹᱢᱤ ᱠᱟᱹᱥᱱᱤ, ᱨᱟᱹᱥᱠᱟᱹ ᱨᱚᱢᱚᱡᱽ, ᱮᱱᱮᱡ ᱥᱮᱨᱮᱧ ᱢᱤᱫ ᱥᱟᱶ ᱛᱮᱠᱚ ᱪᱤᱠᱟᱹ ᱠᱮᱫᱟ, ᱠᱚᱨᱟᱣ ᱟᱹᱜᱩ ᱠᱟᱫᱟ, ᱥᱮᱠᱚ ᱢᱤᱫ ᱥᱟᱶᱛᱮ ᱜᱤᱨᱟᱹᱵᱟᱹᱥᱤ ᱠᱟᱛᱮ ᱛᱟᱦᱮᱸ ᱠᱟᱛᱮ ᱥᱟᱱᱟᱢ ᱠᱟᱹᱢᱤ ᱨᱮᱜᱮ ᱟᱠᱚ ᱜᱚᱯᱚᱲᱚ ᱥᱟᱶ ᱥᱟᱶ ᱛᱮᱠᱚ ᱠᱚᱨᱟᱣ ᱠᱟᱫᱟ᱾ ᱚᱱᱟ ᱞᱮᱠᱟ ᱛᱮᱜᱮ ᱡᱟᱦᱟᱸ ᱫᱚ ᱟᱵᱚ ᱥᱟᱶᱦᱮᱫ ᱵᱚᱱ ᱞᱟᱹᱭ ᱫᱟᱲᱮᱭᱟᱜᱼᱟ᱾ ᱦᱮᱸᱥᱮ? ᱡᱩᱫᱤ ᱟᱨᱦᱚᱸ ᱵᱚᱱ ᱞᱟᱹᱭᱟ ᱡᱮ ᱱᱚᱣᱟ ᱫᱷᱟᱹᱨᱛᱤ ᱨᱮ ᱫᱷᱟᱹᱨᱛᱤ ᱡᱟᱠᱟᱛ ᱨᱮᱭᱟᱜ ᱡᱟᱦᱟᱸ ᱫᱚ ᱠᱟᱛᱷᱟ ᱟᱨ ᱢᱟᱱᱣᱟ ᱠᱚᱣᱟᱜ ᱡᱤᱭᱚᱱ, ᱦᱮᱸᱥᱮ? ᱥᱟᱶᱛᱮ ᱡᱤᱵᱽᱼᱡᱤᱭᱟᱹᱞᱤ ᱠᱚᱣᱟᱜ ᱠᱟᱛᱷᱟ ᱦᱚᱸ ᱥᱟᱶᱦᱮᱫ ᱤᱭᱟᱹ ᱦᱚᱛᱮᱛᱮ, ᱚᱱᱚᱞᱤᱭᱟᱹ ᱦᱚᱛᱮᱛᱮ ᱟᱡᱟᱜ ᱩᱭᱦᱟᱹᱨ ᱵᱷᱟᱵᱽᱱᱟ, ᱫᱤᱥᱟᱹ ᱦᱩᱫᱤᱥ ᱠᱚ ᱪᱤᱠᱟᱹ ᱠᱟᱫᱟ, ᱜᱟᱵᱟᱱ ᱠᱟᱛᱮ ᱠᱚ ᱥᱚᱫᱚᱨᱮᱫ ᱠᱟᱱᱟ, ᱡᱟᱦᱟᱸ ᱫᱚ ᱚᱱᱟ ᱫᱚ ᱦᱩᱭᱩᱜ ᱠᱟᱱᱟ ᱥᱟᱶᱦᱮᱫ ᱛᱟᱞᱟᱛᱮ᱾ ᱱᱚᱣᱟ ᱞᱮᱠᱟᱛᱮ ᱟᱵᱚ ᱵᱚᱱ ᱞᱟᱹᱭ ᱫᱟᱲᱮᱭᱟᱜᱼᱟ ᱡᱮ ᱥᱟᱶᱦᱮᱫ ᱨᱮᱫᱚ ᱱᱚᱝᱠᱟᱱᱟᱜ ᱥᱟᱛᱟᱢ ᱠᱚ ᱥᱮ ᱱᱚᱝᱠᱟᱱᱟᱜ ᱠᱟᱛᱷᱟ ᱠᱚ ᱟᱵᱚ ᱵᱚᱱ ᱪᱤᱠᱟᱹ ᱫᱟᱲᱮᱭᱟᱜᱼᱟ, ᱵᱟᱰᱟᱭ ᱧᱟᱢ ᱫᱟᱲᱮᱭᱟᱜᱼᱟ ᱥᱟᱶᱦᱮᱫ ᱛᱟᱞᱟᱛᱮ᱾ ᱮᱵᱚᱝ ᱥᱟᱶᱦᱮᱫ ᱨᱮᱱᱟᱜ ᱡᱟᱦᱟᱸ ᱚᱞ ᱨᱩᱯ ᱮᱵᱚᱝ ᱵᱤᱵᱷᱤᱱᱱᱚ ᱥᱤᱨᱡᱟᱹᱣ ᱥᱟᱶᱦᱮᱫ ᱵᱚᱱ ᱧᱮᱞᱟ, ᱦᱮᱸ, ᱟᱨ ᱚᱱᱟ ᱨᱮᱱᱟᱜ ᱦᱟᱹᱴᱤᱧ ᱠᱚ ᱡᱟᱦᱟᱸ ᱢᱮᱱᱟᱜ ᱠᱟᱫᱟ ᱦᱚᱲ ᱥᱟᱶᱦᱮᱫ, ᱦᱮᱸ, ᱟᱨ ᱱᱚᱰᱮ ᱡᱟᱦᱟᱸ ᱯᱳᱭᱞᱳ ᱨᱮᱜᱮ ᱡᱟᱦᱟᱸ ᱢᱮᱱᱟᱜ ᱟᱠᱟᱫᱟ ᱡᱮ ᱥᱟᱱᱛᱟᱲᱤ ᱞᱳᱠ ᱥᱟᱦᱤᱛᱛᱚ, ᱛᱚ ᱚᱱᱟ ᱫᱚ ᱦᱚᱲ ᱥᱟᱶᱦᱮᱫ ᱨᱮ ᱯᱳᱭᱞᱳ ᱵᱚᱱ ᱵᱟᱰᱟᱭᱟ ᱦᱚᱲ ᱥᱟᱶᱦᱮᱫ ᱨᱮᱱᱟᱜ ᱡᱟᱦᱟᱸ ᱛᱤᱱᱟᱹᱜ ᱦᱟᱹᱴᱤᱧ ᱠᱚ ᱢᱮᱱᱟᱜ ᱟᱠᱟᱫᱟ, ᱚᱱᱟ ᱦᱟᱹᱴᱤᱧ ᱠᱚ ᱵᱟᱨᱮ ᱛᱮᱵᱚᱱ ᱵᱟᱰᱟᱭᱟ, ᱦᱮᱸ, ᱟᱨ ᱡᱟᱦᱟᱸ ᱚᱞ ᱥᱟᱶᱦᱮᱫ ᱚᱱᱟ ᱵᱟᱨᱮ ᱛᱮᱦᱚᱸ ᱵᱚᱱ ᱵᱟᱰᱟᱭᱟ᱾ ᱛᱚ ᱚᱱᱟ ᱞᱮᱠᱟ ᱛᱮᱜᱮ ᱟᱵᱚ ᱯᱳᱭᱞᱳ ᱛᱷᱚᱠ ᱨᱮᱱᱟᱜ ᱡᱟᱦᱟᱸ ᱫᱚ ᱥᱟᱱᱛᱟᱲᱤ ᱦᱚᱲ ᱥᱟᱶᱦᱮᱫ ᱨᱮᱱᱟᱜ ᱵᱟ ᱞᱳᱠ ᱥᱟᱦᱤᱛᱛᱚ ᱨᱮᱱᱟᱜ ᱡᱟᱦᱟᱸ ᱠᱟᱛᱷᱟ, ᱚᱱᱟ ᱠᱤᱱᱛᱩ ᱵᱟᱰᱟᱭ ᱦᱩᱭᱩᱜ ᱛᱟᱵᱚᱱᱟ᱾ ᱮᱵᱚᱝ ᱚᱱᱟ ᱵᱟᱰᱟᱭ ᱠᱚᱨᱛᱮ ᱜᱮᱞᱮ ᱟᱵᱚ ᱵᱤᱵᱷᱤᱱᱱᱚ ᱪᱤᱠᱟᱹᱭᱟᱵᱚᱱ, ᱵᱟᱰᱟᱭ ᱦᱩᱭᱩᱜ ᱛᱟᱵᱚᱱᱟ, ᱡᱟᱦᱟᱸ ᱫᱚ ᱞᱤᱴᱟᱨᱮᱪᱟᱨ ᱞᱮᱠᱟᱛᱮ ᱟᱵᱚ ᱵᱚᱱ ᱧᱮᱞᱮᱫ ᱠᱟᱱᱟ ᱡᱮ ᱥᱟᱶᱦᱮᱫ ᱫᱚ ᱪᱮᱫ ᱠᱟᱱᱟ, ᱥᱟᱶᱛᱟ ᱨᱮᱭᱟᱜ ᱟᱹᱨᱥᱤ ᱦᱚᱸ ᱟᱵᱚ ᱡᱟᱦᱟᱸ ᱢᱮᱱ ᱠᱟᱛᱷᱟ ᱞᱮᱠᱟᱛᱮ ᱥᱮ ᱡᱟᱦᱟᱸ ᱫᱚ ᱟᱵᱚ ᱵᱚᱱ ᱵᱟᱰᱟᱭ ᱟᱹᱜᱩᱭᱮᱫᱟ᱾ ᱦᱮᱸ, ᱚᱱᱟ ᱵᱟᱫᱮ ᱦᱚᱸ ᱡᱟᱦᱟᱸ ᱫᱚ ᱢᱤᱫᱴᱟᱝ ᱤᱝᱞᱤᱥ ᱨᱮᱱᱟᱜ ᱡᱟᱦᱟᱸ ᱫᱚ ᱯᱚᱨᱤᱵᱷᱟᱥᱟ ᱠᱚ ᱡᱮ literature is the mirror of the society, ᱱᱚᱣᱟ ᱦᱚᱸ ᱟᱵᱚ ᱵᱚᱱ ᱵᱟᱰᱟᱭ ᱠᱟᱫᱟ ᱥᱮᱵᱚᱱ ᱟᱸᱡᱚᱢ ᱜᱮᱭᱟ ᱥᱟᱦᱤᱛᱛᱚ ᱡᱚᱠᱷᱚᱱ ᱜᱮ ᱟᱞᱳᱪᱚᱱᱟ ᱦᱩᱭᱩᱜᱼᱟ ᱥᱟᱦᱤᱛᱛᱚ ᱵᱟᱠᱷᱨᱟᱛᱮ᱾ ᱟᱨ ᱵᱟᱠᱷᱟᱱ ᱦᱤᱱᱫᱤ ᱛᱮ ᱡᱟᱦᱟᱸ ᱠᱚ ᱢᱮᱱᱮᱫ ᱠᱟᱱᱟ ᱥᱟᱦᱤᱛᱛᱚ ᱥᱚᱢᱟᱡᱽ ᱠᱟ ᱫᱚᱨᱯᱚᱱ᱾ ᱦᱮᱸ, ᱱᱚᱣᱟ ᱢᱤᱫᱴᱟᱝ ᱯᱚᱨᱤᱵᱷᱟᱥᱟ ᱨᱮᱱᱟᱜ ᱠᱟᱛᱷᱟ ᱜᱮ ᱠᱟᱱᱟ, ᱡᱮ ᱯᱚᱨᱤᱵᱷᱟᱥᱟ ᱞᱮᱠᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱛᱚ ᱯᱚᱨᱤᱵᱷᱟᱥᱟ ᱡᱩᱫᱤ ᱵᱚᱱ ᱵᱟᱰᱟᱭᱟ ᱥᱮ ᱰᱮᱯᱷᱤᱱᱤᱥᱚᱱ ᱥᱮ ᱥᱚᱝᱜᱟ ᱞᱮᱠᱟᱛᱮ ᱵᱚᱱ ᱞᱟᱹᱭᱟ ᱡᱮ ᱚᱠᱟ ᱠᱚ ᱠᱟᱱᱟ, ᱡᱮ ᱚᱠᱚᱭ ᱚᱠᱚᱭᱟᱜ ᱢᱚᱛᱚᱵᱟᱫ ᱢᱮᱱᱟᱜᱼᱟ ᱥᱟᱶᱦᱮᱫ ᱤᱫᱤ ᱠᱟᱛᱮ᱾ ᱱᱚᱰᱮ ᱟᱵᱚᱨᱮᱱ ᱥᱟᱱᱛᱟᱲᱤ ᱥᱟᱶᱦᱮᱫ ᱨᱮᱱ ᱡᱟᱦᱟᱸᱭ ᱵᱚᱱ ᱢᱮᱱᱟᱭ ᱠᱟᱫᱮ ᱰᱚᱠᱴᱚᱨ ᱫᱚᱢᱚᱭᱚᱱᱛᱤ ᱵᱮᱥᱨᱟ ᱠᱟᱛᱷᱟ ᱞᱮᱠᱟᱛᱮ ᱥᱟᱶᱦᱮᱫ ᱫᱚ ᱚᱠᱟ ᱞᱮᱠᱟᱱᱟᱜ ᱮ ᱞᱟᱹᱭᱮᱫ ᱠᱟᱱᱟ, ᱥᱮ ᱩᱱᱤ ᱚᱠᱟ ᱞᱮᱠᱟ ᱟᱭᱟᱜ ᱥᱟᱶᱦᱮᱫ ᱵᱟᱠᱷᱨᱟᱛᱮ ᱡᱟᱦᱟᱸ ᱢᱚᱛ ᱚᱱᱟᱭ ᱥᱚᱫᱚᱨᱮᱫ ᱠᱟᱱᱟ᱾ ᱱᱚᱰᱮ ᱞᱟᱹᱭ ᱫᱟᱭ ᱥᱟᱶᱦᱮᱫ ᱫᱚ ᱢᱟᱹᱱᱢᱤ ᱟᱡ ᱤᱫᱤ ᱠᱟᱛᱮ ᱟᱨ ᱵᱟᱝ ᱦᱚᱲᱟᱜ ᱵᱟ ᱥᱚᱝᱥᱟᱨ ᱤᱫᱤ ᱠᱟᱛᱮ ᱟᱭᱟᱜ ᱩᱭᱦᱟᱹᱨ, ᱟᱡᱟᱜ ᱟᱹᱠᱩᱛ, ᱟᱡᱟᱜ ᱵᱩᱡᱷᱟᱹᱣ ᱟᱨ ᱟᱡᱟᱜ ᱫᱤᱥᱟᱹ ᱨᱮ ᱧᱟᱯᱟᱢ ᱦᱚᱪᱚ ᱠᱟᱛᱮ ᱯᱟᱹᱨᱥᱤ ᱛᱟᱞᱟᱛᱮ ᱪᱚᱨᱚᱠ ᱢᱟᱪᱷᱟ ᱚᱞ ᱥᱚᱫᱚᱨ ᱞᱮᱠᱷᱟᱱ ᱜᱮ ᱚᱱᱟᱜᱮ ᱥᱟᱶᱦᱮᱫ ᱢᱮᱱᱛᱮ ᱟᱭᱟᱜ ᱯᱚᱨᱤᱵᱷᱟᱥᱟ ᱨᱮ ᱱᱚᱝᱠᱟᱭ ᱞᱟᱹᱭ ᱦᱚᱪᱚᱭᱮᱫ ᱠᱟᱱᱟ᱾ ᱦᱮᱸᱥᱮ? ᱛᱚ ᱤᱱᱟᱹ ᱯᱚᱨᱮ ᱡᱩᱫᱤ ᱟᱨ ᱢᱤᱫᱴᱟᱝ ᱟᱵᱚᱭᱤᱡ ᱧᱩᱛᱩᱢᱟᱱ ᱥᱟᱶᱦᱮᱫᱤᱭᱟᱹ ᱯᱚᱨᱤᱢᱚᱞ ᱦᱮᱢᱵᱨᱚᱢᱟᱜ ᱡᱟᱦᱟᱸ ᱟᱭᱟᱜ ᱯᱩᱛᱷᱤ ᱥᱟᱱᱛᱟᱞᱤ ᱥᱟᱦᱤᱛᱛᱚ ᱠᱟ ᱤᱛᱤᱦᱟᱥ, ᱚᱱᱟ ᱯᱩᱛᱷᱤ ᱨᱮ ᱡᱟᱦᱟᱸ ᱫᱚ ᱞᱟᱹᱭᱮᱫ ᱠᱟᱱᱟᱭ ᱡᱮ ᱡᱚᱜᱚᱛ ও জীবনের ঘাত প্রতিঘাত, মানব জীবনের বিচিত্র অনুভূতির রসঘন বাণীমূর্তি সাহিত্য। ভাষার যা রূপ লাভ করে ব্যাপক অর্থে তাকেই অবশ্যই সাহিত্য বলা যায়। ᱦᱮᱸᱥᱮ? ᱛᱚ ᱱᱚᱝᱠᱟ ᱞᱮᱠᱟᱛᱮ ᱡᱟᱦᱟᱸ ᱫᱚ ᱟᱵᱚ ᱥᱟᱱᱛᱟᱲᱤ ᱥᱟᱶᱦᱮᱫ ᱨᱮᱱ ᱵᱟᱨᱭᱟ ᱧᱩᱛᱩᱢᱟᱱ ᱚᱱᱚᱞᱤᱭᱟᱹ ᱥᱮ ᱥᱟᱶᱦᱮᱫᱤᱭᱟᱹ ᱠᱤᱱᱟᱜ ᱠᱟᱛᱷᱟ ᱞᱮᱠᱟᱛᱮ ᱥᱟᱶᱦᱮᱫ ᱨᱮᱱᱟᱜ ᱡᱟᱦᱟᱸ ᱯᱚᱨᱤᱵᱷᱟᱥᱟ ᱥᱮ ᱥᱟᱶᱦᱮᱫ ᱚᱠᱟ ᱠᱚ ᱢᱮᱛᱟᱜ ᱠᱟᱱᱟ, ᱚᱱᱟ ᱵᱚᱱ ᱵᱟᱰᱟᱭ ᱠᱮᱫᱟ᱾ ᱤᱱᱟᱹ ᱯᱚᱨᱚᱵᱚᱨᱛᱤ ᱨᱮ ᱡᱟᱦᱟᱸ ᱫᱚᱵᱚᱱ ᱧᱮᱞᱟ ᱡᱮ ᱯᱟᱥᱪᱟᱛᱛᱚ ᱥᱟᱦᱤᱛᱛᱚ ᱨᱮᱱ ᱥᱮ ᱥᱟᱦᱤᱛᱛᱚᱠᱟᱨ ᱠᱚᱣᱟᱜ ᱥᱮ ᱥᱟᱦᱤᱛᱛᱚᱵᱤᱫ ᱠᱚᱣᱟᱜ ᱡᱟᱦᱟᱸ ᱞᱮᱠᱟᱛᱮ ᱩᱱᱠᱩ ᱥᱟᱶᱦᱮᱫ ᱨᱮᱱᱟᱜ ᱡᱟᱦᱟᱸ ᱰᱮᱯᱷᱤᱱᱮᱥᱚᱱ ᱥᱮ ᱥᱚᱝᱜᱟ ᱥᱮ ᱯᱚᱨᱤᱵᱷᱟᱥᱟ ᱠᱚ ᱞᱟᱹᱭᱮᱫ ᱠᱟᱱᱟ, ᱚᱱᱟ ᱦᱚᱸᱵᱚᱱ ᱵᱟᱰᱟᱭᱟ, ᱦᱮᱸᱥᱮ᱾ ᱛᱚ